ᱧᱮᱞ ᱢᱮ ᱜᱚ, ᱡᱟᱱᱟᱢ ᱟᱭᱳ ᱚᱠᱚᱭ ᱟᱨ ᱦᱟᱱᱦᱟᱨ ᱟᱭᱳ ᱚᱠᱚᱭ? ᱦᱟᱱᱦᱟᱨ ᱟᱭᱳ ᱪᱮᱛᱟᱱ ᱨᱮ ᱨᱚᱲ᱾ ᱪᱮᱫ ᱮᱢ ᱢᱮᱱ ᱠᱮᱜᱼᱟ? ᱦᱟᱱᱦᱟᱨ ᱟᱭᱳ? ᱟᱢᱤᱡ ᱡᱟᱱᱟᱢ ᱵᱟᱵᱟ ᱠᱷᱚᱱ ᱛᱚᱵᱮ ᱦᱟᱱᱦᱟᱨ ᱟᱭᱳ ᱢᱟᱱ ᱥᱚᱱᱢᱟᱱ ᱜᱮ ᱰᱷᱮᱨ ᱮᱱᱟ? ᱤᱧ ᱡᱩᱫᱤ ᱟᱢᱟᱜ ᱴᱷᱟᱶ ᱨᱤᱧ ᱛᱟᱦᱮᱱ ᱠᱷᱟᱱ, ᱱᱚᱝᱠᱟᱱ ᱦᱟᱱᱦᱟᱨ ᱟᱭᱳ ᱜᱚᱨᱚᱵ ᱡᱚᱵᱚᱠ ᱫᱚ ᱢᱤᱫ ᱱᱚᱰᱮᱠ ᱨᱮᱜᱮ ᱪᱷᱟᱰᱟᱣ ᱠᱮᱛᱟᱭᱟ᱾ ᱟᱨᱮ, ᱢᱟᱨᱟᱝ ᱦᱚᱲ ᱦᱤᱥᱟᱹᱵ ᱛᱮ ᱢᱟᱹᱱ ᱮᱢᱟ ᱢᱟᱛᱚ ᱤᱧᱟᱹᱜ ᱜᱟᱹᱞᱛᱤ ᱵᱟᱝ ᱠᱟᱱᱟ᱾ ᱤᱧ ᱟᱭᱳ ᱦᱩᱭ ᱠᱟᱛᱮ ᱤᱧ ᱵᱟᱹᱧ ᱥᱟᱯᱳᱨᱴ ᱠᱟᱱᱟ, ᱢᱮᱱᱠᱷᱟᱱ ᱟᱢ ᱫᱚ ᱟᱡᱟᱜ ᱠᱟᱛᱷᱟ ᱨᱮ ᱪᱮᱫᱟᱜ, ᱪᱮᱫ ᱠᱷᱟᱹᱛᱤᱨ, ᱪᱮᱫ ᱠᱟᱨᱚᱱ ᱛᱮ? ᱟᱨᱮ ᱵᱟᱝᱟ, ᱵᱟᱝᱟ, ᱚᱱᱠᱟᱱᱟᱜ ᱠᱟᱨᱚᱱ ᱫᱚ ᱪᱮᱫ ᱦᱚᱸ ᱵᱟᱝ ᱠᱟᱱᱟ᱾ ᱢᱟᱱᱮ, ᱡᱚᱠᱷᱚᱱ ᱤᱧ ᱱᱟᱹᱭᱦᱟᱹᱨ ᱨᱮ ᱢᱤᱱᱟᱹᱧᱟ, ᱤᱱᱟᱹ ᱢᱟᱛᱚ ᱢᱟᱱᱟᱣ ᱵᱟᱛᱟᱣ ᱦᱩᱭᱟᱹᱧ ᱜᱮᱭᱟ᱾ ᱚᱱᱟ ᱛᱮᱜᱮ ᱛᱚᱧ ᱢᱮᱛᱟᱢ ᱠᱟᱱ, ᱱᱚᱰᱮ ᱫᱚ ᱟᱫᱚ ᱵᱟᱞᱟᱝ ᱛᱟᱦᱮᱱᱟ, ᱟᱞᱟᱝ ᱫᱚ ᱟᱵᱚ ᱚᱲᱟᱜ ᱛᱮᱞᱟᱝ ᱥᱮᱱᱚᱜᱼᱟ᱾ ᱟᱨᱮ, ᱪᱟᱞᱟᱜ ᱜᱮᱭᱟᱞᱟᱝ ᱡᱮ, ᱠᱚᱢ ᱥᱮ ᱠᱚᱢ ᱟᱨ ᱠᱤᱪᱷᱩ ᱫᱤᱱ ᱦᱩᱭ ᱞᱮᱱ ᱜᱮ᱾ ᱵᱟᱝ, ᱤᱧ ᱫᱚ ᱱᱚᱰᱮ ᱢᱤᱫ ᱱᱚᱰᱮᱠ ᱦᱚᱸ ᱵᱟᱭ ᱛᱟᱦᱮᱸ ᱥᱟᱱᱟᱧ ᱠᱟᱱᱟ᱾ ᱧᱮᱞ ᱢᱮ ᱜᱚ, ᱥᱮᱱᱚᱜ ᱜᱮᱭᱟᱞᱟᱝ ᱫᱚ, ᱠᱚᱢ ᱥᱮ ᱠᱚᱢ ᱟᱨ ᱢᱤᱫ ᱥᱮᱨᱢᱟ ᱦᱩᱭ ᱦᱚᱪᱚᱣᱟᱜ ᱢᱮ᱾ ᱢᱤᱫ ᱥᱮᱨᱢᱟ ᱢᱟ ᱥᱟᱺᱜᱤᱧ ᱨᱮᱱᱟᱜ ᱠᱟᱛᱷᱟ, ᱤᱧ ᱫᱚ ᱱᱚᱰᱮ ᱢᱤᱫ ᱵᱮᱲᱟ ᱦᱚᱸ ᱵᱟᱭ ᱛᱟᱦᱮᱸ ᱥᱟᱱᱟᱧ ᱠᱟᱱᱟ᱾ ᱢᱮᱱᱠᱷᱟᱱ ᱤᱧ ᱫᱚ ᱱᱚᱰᱮ ᱠᱷᱚᱱ ᱵᱟᱹᱧ ᱥᱮᱱ ᱫᱟᱲᱮᱭᱟᱜᱼᱟ᱾ ᱪᱮᱫᱟᱜ, ᱪᱮᱫ ᱠᱷᱟᱹᱛᱤᱨ ᱵᱟᱢ ᱪᱟᱞᱟᱣ ᱫᱟᱲᱮᱭᱟᱜᱼᱟ ᱜᱚ? ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱢᱟ᱾ ᱚᱱᱢᱟᱱᱮᱜᱼᱟ, ᱚᱱᱟ ᱫᱚ ᱥᱟᱹᱨᱤ ᱜᱮᱭᱟ? ᱵᱟᱝᱟ, ᱵᱟᱝᱟ᱾ ᱤᱧ ᱴᱷᱮᱱ ᱟᱢ ᱠᱟᱛᱷᱟᱢ ᱩᱠᱩᱭᱮᱜᱼᱟ᱾ ᱟᱨᱮ ᱵᱟᱝᱟ, ᱵᱟᱝᱟ, ᱚᱱᱠᱟᱱᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱵᱟᱝ᱾ ᱥᱤᱞᱤ? ᱟᱢ ᱛᱮᱦᱮᱧ ᱤᱧᱟᱹᱜ ᱵᱚᱦᱚᱜ ᱡᱚᱴᱮᱫ ᱠᱟᱛᱮ ᱞᱟᱹᱭ ᱛᱮ ᱦᱩᱭᱟᱢᱟ᱾ ᱞᱟᱹᱭ ᱢᱮ, ᱪᱮᱫᱟᱜ ᱪᱮᱫ ᱠᱟᱛᱮ ᱟᱭᱳ ᱫᱚᱢ ᱵᱚᱛᱚᱨᱟᱭ ᱠᱟᱱᱟ? ᱚᱠᱚᱭ ᱵᱚᱛᱚᱨ ᱛᱮ ᱪᱮᱫᱟᱜ ᱪᱮᱫ ᱦᱚᱸ ᱵᱟᱢ ᱞᱟᱹᱭᱮᱜᱼᱟ? ᱤᱧᱟᱹᱜ ᱪᱟᱹᱠᱨᱤ ᱵᱚᱛᱚᱨ ᱛᱮ, ᱤᱧᱟᱹᱜ ᱯᱨᱚᱯᱷᱮᱥᱚᱱ ᱵᱚᱛᱚᱨ ᱛᱮ᱾ ᱢᱟᱱᱮ? ᱩᱭᱦᱟᱹᱨ ᱢᱮᱱᱟᱜ ᱛᱟᱢᱟ ᱥᱤᱞᱤ, ᱟᱞᱟᱝᱟᱜ ᱯᱩᱭᱞᱩ ᱧᱟᱯᱟᱢ ᱨᱚᱯᱚᱲ ᱠᱟᱛᱷᱟ? ᱦᱳᱭ, ᱟᱞᱮᱭᱟᱜ ᱠᱚᱞᱮᱡᱽ ᱢᱳᱲ ᱨᱮ ᱟᱞᱟᱝᱟᱜ ᱯᱩᱭᱞᱩ ᱧᱮᱯᱮᱞ ᱧᱟᱯᱟᱢ ᱦᱩᱭ ᱞᱮᱱᱟ᱾ ᱚᱱᱟ ᱯᱩᱭᱞᱩ ᱧᱮᱯᱮᱞ ᱧᱟᱯᱟᱢ ᱠᱷᱚᱱ ᱜᱮ ᱟᱞᱟᱝᱟᱜ ᱥᱟᱹᱜᱟᱹᱭ ᱛᱚᱯᱚᱞ ᱞᱮᱱᱟ᱾ ᱚᱱᱟ ᱥᱟᱹᱜᱟᱹᱭ ᱵᱟᱹᱭ ᱵᱟᱹᱭ ᱛᱮ ᱫᱩᱞᱟᱹᱲ ᱥᱟᱹᱜᱟᱹᱭ ᱨᱮ ᱵᱚᱫᱚᱞ ᱮᱱᱟ᱾ ᱟᱞᱟᱝᱟᱜ ᱚᱱᱟ ᱫᱩᱞᱟᱹᱲ ᱥᱟᱹᱜᱟᱹᱭ ᱵᱟᱹᱭ ᱵᱟᱹᱭ ᱛᱮ ᱟᱯᱮ ᱚᱲᱟᱜ ᱦᱚᱲ ᱠᱚ ᱵᱟᱰᱟᱭ ᱠᱮᱜᱼᱟ᱾ ᱤᱱᱟᱹ ᱛᱟᱭᱚᱢ ᱟᱢᱟᱜ ᱟᱞᱮ ᱚᱲᱟᱜ ᱦᱤᱡᱩᱜ ᱥᱮᱱᱚᱜ ᱛᱚᱸᱜᱮᱭᱮᱱᱟ᱾ ᱤᱱᱟᱹ ᱛᱟᱭᱚᱢ ᱟᱯᱮ ᱚᱲᱟᱜ ᱦᱚᱲ ᱥᱟᱞᱟᱜ ᱥᱟᱹᱜᱟᱹᱭ ᱡᱚᱲᱟᱣ ᱮᱱᱟ᱾ ᱵᱟᱥ! ᱤᱱᱟᱹ ᱛᱟᱭᱚᱢ ᱟᱞᱟᱝᱟᱜ ᱵᱟᱯᱞᱟ ᱯᱷᱟᱭᱱᱮᱞ ᱮᱱᱟ᱾ ᱤᱱᱟᱹ ᱛᱟᱭᱚᱢ ᱥᱚᱝᱠᱚᱨ ᱟᱨ ᱟᱢ ᱟᱭᱳ ᱢᱮᱥᱟ ᱠᱟᱛᱮ ᱤᱧᱟᱜ ᱵᱮᱝᱠ ᱨᱮ ᱯᱷᱚᱞᱥ ᱰᱚᱠᱩᱢᱮᱱᱴ ᱮᱢ ᱠᱟᱛᱮ 25 ᱞᱟᱠᱷ ᱴᱟᱠᱟ ᱞᱳᱱ ᱠᱤᱱ ᱤᱫᱤ ᱠᱮᱜᱼᱟ᱾ ᱦᱳᱣᱟᱴ? 25 ᱞᱟᱠᱷ? I mean 25 lakh. ᱩᱱᱠᱤᱱ ᱡᱩᱫᱤ ᱱᱤᱛᱚᱜ ᱚᱱᱟ ᱴᱟᱠᱟ ᱵᱟᱝ ᱦᱟᱞᱟ ᱠᱟᱛᱮ ᱯᱷᱟᱸᱠᱤ ᱠᱤᱱ ᱢᱟᱨᱟᱣᱟ, ᱛᱚᱵᱮ ᱤᱧᱟᱜ ᱪᱟᱹᱠᱨᱤ ᱪᱟᱞᱟᱜ ᱛᱤᱧᱟ, ᱡᱮᱞ ᱦᱟᱡᱚᱛ ᱛᱤᱧ ᱵᱚᱞᱚᱱᱟ᱾ ᱢᱮᱱᱠᱷᱟᱱ ᱱᱤᱛᱚᱜ ᱪᱮᱫ ᱪᱤᱠᱟᱹ ᱦᱩᱭᱩᱜᱼᱟ ᱜᱚ? ᱟᱹᱠᱤᱱᱟᱜ ᱪᱮᱫ ᱦᱚᱸ ᱵᱟᱝ ᱪᱟᱞᱟᱜ ᱛᱟᱹᱠᱤᱱᱟ᱾ ᱚᱱᱟ ᱴᱟᱠᱟ ᱤᱧ ᱴᱷᱮᱱ ᱠᱷᱚᱱ ᱠᱚ ᱵᱮᱝᱠ ᱵᱟᱞᱟ ᱠᱚ ᱨᱤᱠᱚᱵᱷᱟᱨᱤᱭᱟ᱾ ᱤᱧᱟᱹᱜ ᱯᱷᱤᱭᱩᱪᱟᱨ ᱛᱤᱧ ᱧᱩᱛᱟᱹᱛ ᱩᱛᱟᱹᱨᱚᱜ ᱛᱤᱧᱟ᱾ ᱛᱚᱵᱮ ᱱᱤᱛᱚᱜ ᱪᱮᱫ ᱪᱤᱠᱟᱹ ᱦᱩᱭᱩᱜᱼᱟ ᱜᱚ? ᱩᱱᱠᱤᱱ ᱡᱩᱫᱤ ᱱᱤᱛᱚᱜ ᱚᱱᱟ ᱴᱟᱠᱟ ᱠᱤᱱ ᱦᱟᱞᱟ ᱠᱮᱭᱟ, ᱛᱚᱵᱮ ᱤᱧᱤᱧ ᱵᱟᱧᱪᱟᱣ ᱠᱚᱜᱼᱟ, ᱤᱧᱤᱧ ᱯᱟᱨᱚᱢ ᱠᱚᱜᱼᱟ ᱦᱩᱱᱟᱹᱝ᱾ ᱴᱟᱠᱟ ᱦᱟᱞᱟ ᱨᱩᱣᱟᱹᱲ ᱠᱟᱛᱷᱟ ᱟᱭᱳ ᱢᱤᱫ ᱫᱷᱟᱣ ᱜᱟᱱᱮᱢ ᱢᱮᱱ ᱟᱠᱟᱣᱫᱮᱭᱟ? ᱟᱹᱰᱤ ᱫᱷᱟᱣ ᱤᱧ ᱢᱮᱱ ᱟᱠᱟᱣᱫᱮᱭᱟ, ᱢᱮᱱᱠᱷᱟᱱ ᱟᱭᱳ ᱤᱧᱟᱹᱜ ᱠᱟᱛᱷᱟ ᱜᱮ ᱵᱟᱭ ᱞᱩᱛᱩᱨᱟᱜ ᱛᱤᱧᱟ᱾ ᱟᱭᱳᱣᱟᱜ ᱵᱮᱵᱚᱦᱟᱨ ᱠᱚ ᱧᱮᱞ ᱠᱟᱛᱮ ᱢᱤᱢᱤᱫ ᱫᱷᱟᱣ ᱱᱚᱝᱠᱟ ᱨᱟᱹᱜᱤᱧ ᱵᱩᱡᱷᱟᱹᱣ ᱜᱚᱫᱟ, ᱢᱮᱱᱠᱷᱟᱱ ᱤᱧᱟᱹᱜ ᱪᱟᱹᱠᱨᱤ ᱵᱚᱛᱚᱨ ᱛᱮ ᱟᱭᱳ ᱪᱮᱛᱟᱱ ᱨᱮ ᱢᱤᱫ ᱯᱚᱫ ᱦᱚᱸ ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱱᱚᱣᱟ ᱠᱷᱟᱹᱛᱤᱨ ᱛᱮᱦᱮᱧ ᱫᱷᱟᱹᱵᱤᱡ ᱟᱭᱳᱣᱟᱜ ᱡᱷᱚᱛᱚ ᱠᱟᱛᱷᱟ ᱵᱚᱦᱚᱜ ᱛᱤᱨᱩᱵ ᱠᱟᱛᱮ ᱢᱟᱱᱟᱣ ᱵᱟᱛᱟᱣ ᱦᱩᱭᱟᱹᱧ ᱠᱟᱱᱟ᱾ ᱢᱮᱱᱠᱷᱟᱱ ᱩᱱᱟᱹᱜ ᱫᱤᱱ ᱦᱩᱭᱩᱜ ᱠᱟᱱᱟ, ᱤᱧ ᱞᱟᱹᱭ ᱞᱟᱹᱜᱤᱫ ᱱᱟᱥᱮᱱᱟᱜ ᱩᱪᱤᱛ ᱵᱟᱢ ᱢᱚᱱᱮ ᱞᱮᱜᱼᱟ? ᱞᱟᱹᱭ ᱠᱟᱛᱮ ᱪᱮᱫ ᱞᱟᱵᱷ ᱦᱚᱸ ᱵᱟᱝ ᱦᱩᱭ ᱠᱚᱜᱼᱟ ᱦᱩᱱᱟᱹᱝ᱾ ᱢᱚᱥᱞᱤ᱾ ᱥᱤᱞᱤ, ᱛᱷᱤᱨᱚᱜ ᱢᱮ, ᱟᱭᱳ ᱦᱤᱡᱩᱜ ᱠᱟᱱᱟ᱾ ᱡᱟᱶᱟᱭ᱾ ᱥᱤᱞᱤ᱾ ᱪᱮᱫ ᱪᱤᱠᱟᱹᱭᱮᱱᱟ? ᱟᱹᱰᱤ ᱢᱟᱨᱟᱝ ᱮᱴᱠᱮᱴᱚᱬᱮ ᱦᱩᱭ ᱠᱟᱱᱟ᱾ ᱤᱧᱟᱹᱜ ᱟᱞᱢᱟᱨᱤ ᱠᱷᱚᱱ ᱚᱠᱚᱭ ᱪᱚ 2 ᱞᱟᱠᱷ ᱴᱟᱠᱟ ᱠᱚ ᱤᱫᱤ ᱟᱠᱟᱫ᱾ 2 ᱞᱟᱠᱷ ᱴᱟᱠᱟ? ᱱᱚᱰᱮ ᱚᱱᱟ ᱠᱟᱛᱷᱟ ᱞᱟᱹᱭ ᱨᱮᱱᱟᱜ ᱢᱟᱱᱮ ᱤᱧᱮᱢ ᱰᱟᱣᱩᱴᱤᱧ ᱠᱟᱱᱟ? ᱵᱟᱝᱟ ᱵᱤᱴᱤ, ᱟᱢ ᱫᱚ ᱵᱟᱹᱧ ᱰᱟᱣᱩᱴᱮᱫ ᱢᱮᱭᱟ᱾ ᱟᱢ ᱫᱚ ᱤᱧᱤᱡ ᱠᱩᱲᱤ ᱜᱤᱫᱽᱨᱟᱹ ᱠᱟᱱᱟᱢ, ᱟᱢ ᱫᱚ ᱪᱮᱫᱟᱜ ᱤᱧ ᱰᱟᱣᱩᱴ ᱢᱮᱭᱟ? ᱭᱳ, ᱛᱚᱵᱮ ᱤᱧ ᱵᱤᱱ ᱰᱟᱣᱩᱴᱤᱧ ᱠᱟᱱᱟ? ᱵᱟᱝᱟ, ᱵᱟᱝᱟ, ᱟᱹᱵᱤᱱ ᱦᱚᱸ ᱵᱟᱹᱧ ᱰᱟᱣᱩᱴᱮᱫ ᱵᱤᱱᱟ ᱡᱟᱶᱟᱭ᱾ ᱢᱮᱱᱠᱷᱟᱱ ᱟᱞᱢᱟᱨᱤ ᱠᱷᱚᱱ᱾ ᱭᱳ᱾ ᱱᱚᱰᱮ ᱫᱚ ᱚᱠᱚᱭ ᱢᱮᱱᱟᱭᱟ? ᱤᱧ ᱵᱟᱵᱟ? ᱛᱚᱵᱮ ᱤᱧ ᱵᱟᱵᱟᱢ ᱰᱟᱣᱩᱴ ᱠᱟᱱᱟ? ᱵᱟᱝᱟ ᱵᱤᱴᱤ, ᱵᱟᱝᱟ᱾ ᱟᱢ ᱵᱟᱵᱟ ᱫᱚ ᱚᱱᱠᱟᱱ ᱦᱚᱲ ᱫᱚ ᱵᱟᱝ ᱠᱟᱱᱟ᱾ ᱩᱱᱤ ᱫᱚ ᱛᱤᱥ ᱦᱚᱸ ᱴᱟᱠᱟ ᱫᱚ ᱵᱟᱭ ᱤᱫᱤᱭᱟ᱾ ᱚᱲᱟᱜ ᱠᱷᱚᱱ 2 ᱞᱟᱠᱷ ᱴᱟᱠᱟ ᱟᱫ ᱮᱱᱟ? ᱟᱞᱢᱟᱨᱤ ᱠᱷᱚᱱ ᱴᱟᱠᱟ ᱟᱫ ᱮᱱᱟ? ᱡᱟᱦᱟᱸᱭ ᱜᱮᱠᱚ ᱤᱫᱤ ᱟᱠᱟᱫ, ᱩᱱᱠᱩ ᱫᱚ ᱤᱱᱠᱟᱹ ᱛᱮᱫᱚ ᱵᱟᱹᱧ ᱵᱟᱹᱜᱤᱭᱟᱠᱚᱣᱟ᱾ ᱤᱧ ᱡᱟᱶᱟᱭ ᱦᱩᱭᱩᱜ ᱟᱨ ᱤᱧ ᱨᱮᱱ ᱦᱚᱯᱚᱱ ᱦᱚᱯᱚᱱ ᱮᱨᱟ ᱠᱚ ᱦᱩᱭᱩᱜ, ᱤᱠᱟᱹ ᱜᱮ ᱵᱟᱹᱱᱩᱜᱼᱟ᱾ ᱴᱟᱠᱟ ᱚᱠᱚᱭ ᱤᱫᱤ ᱟᱠᱟᱫ, ᱠᱩᱢᱵᱽᱲᱩ ᱢᱟᱲᱟᱝ ᱥᱟᱵ ᱞᱟᱭ ᱢᱮ᱾ ᱤᱱᱟᱹ ᱛᱟᱭᱚᱢ ᱤᱠᱟᱹᱭᱟᱢ ᱪᱮ ᱥᱟᱹᱥᱛᱤᱢ ᱮᱢᱟᱭᱟ, ᱚᱱᱟ ᱫᱚ ᱛᱟᱭᱚᱢ ᱛᱮᱢ ᱩᱭᱦᱟᱹᱨᱟ᱾ ᱡᱟᱶᱟᱭ, ᱟᱹᱵᱤᱱᱟᱜ ᱠᱟᱛᱷᱟ ᱫᱚ ᱪᱮᱫ ᱪᱤᱠᱟᱹᱭᱮᱱᱟ? ᱴᱟᱠᱟ ᱵᱤᱱ ᱡᱚᱜᱟᱲ ᱠᱮᱜᱼᱟ? ᱪᱷᱩᱴᱟᱹᱣ ᱠᱟᱱ ᱜᱮᱭᱟᱞᱤᱧ᱾ ᱟᱫᱚ ᱛᱤᱱᱟᱹᱜ ᱫᱤᱱ ᱟᱞᱮ ᱚᱲᱟᱜ ᱨᱮᱫᱚ ᱵᱤᱱ ᱛᱟᱦᱮᱱᱟ? ᱚᱱᱟᱛᱮ ᱤᱧᱤᱧ ᱢᱮᱱᱮᱫᱼᱟ, ᱡᱟᱭᱜᱟ ᱠᱚ ᱠᱤᱨᱤᱧ ᱠᱟᱛᱮ ᱟᱹᱵᱤᱱ ᱦᱚᱸ ᱮᱴᱟᱜ ᱨᱮ ᱚᱲᱟᱜ ᱡᱚᱝ ᱵᱤᱱ᱾ ᱭᱳ, ᱢᱮᱱᱠᱷᱟᱱ ᱡᱟᱭᱜᱟ ᱠᱤᱨᱤᱧ ᱞᱟᱹᱜᱤᱫ ᱩᱱᱟᱹᱜ ᱴᱟᱠᱟ? ᱟᱨᱦᱚᱸ ᱢᱮᱱᱠᱷᱟᱱ ᱫᱚ ᱪᱮᱫ? ᱭᱳ᱾ ᱴᱟᱠᱟ ᱜᱮᱛᱚ᱾ ᱟᱪᱪᱷᱟ ᱡᱟᱶᱟᱭ, ᱟᱹᱛᱩ ᱫᱤᱥᱚᱢ ᱨᱮᱭᱟᱜ ᱥᱮᱭᱟᱨ ᱟᱹᱠᱷᱨᱤᱧ ᱠᱟᱛᱷᱟ ᱫᱚ ᱪᱮᱫ ᱪᱤᱠᱟᱹᱭᱮᱱᱟ? ᱠᱟᱥᱴᱚᱢᱟᱨ ᱵᱤᱱ ᱡᱚᱜᱟᱲ ᱠᱮᱫ ᱠᱚᱣᱟ? ᱵᱟᱝ ᱭᱳ, ᱚᱱᱟ ᱫᱚ ᱱᱤᱛ ᱫᱷᱟᱹᱵᱤᱡ ᱟᱹᱣᱨᱤ ᱯᱷᱟᱭᱥᱟᱞᱟᱜᱼᱟ᱾ ᱠᱳᱨᱴ ᱨᱮ ᱤᱧ ᱵᱟᱵᱟ ᱜᱮᱛᱚ ᱦᱚᱧᱦᱟᱨ ᱢᱮ ᱦᱟᱲᱟᱢᱟᱜ ᱠᱟᱛᱷᱟ ᱜᱮᱛᱚᱢ ᱢᱮᱱᱮᱜᱼᱟ᱾ ᱠᱳᱨᱴ ᱨᱮ ᱮᱴᱠᱮᱴᱚᱬᱮ ᱩᱰᱩᱠ ᱠᱮᱜᱼᱟᱭ᱾ ᱚᱠᱟ ᱦᱤᱞᱳᱜ ᱤᱧ ᱨᱟᱹᱜᱤᱜᱼᱟ, ᱩᱱᱤ ᱰᱷᱚᱠᱤᱭᱟ ᱦᱟᱲᱟᱢ ᱢᱤᱫ ᱫᱷᱟᱣ ᱛᱚᱛᱠᱟᱨᱤᱧ ᱠᱷᱤᱞᱟᱹᱣ ᱜᱚᱫ ᱠᱟᱭᱟ ᱫᱚᱧ ᱠᱷᱤᱞᱟᱹᱣ ᱠᱟᱠᱟᱲ ᱪᱟᱝ ᱜᱚᱫ ᱠᱟᱭᱟᱹᱧ᱾ ᱟᱨᱮ ᱠᱟᱨᱟᱱ! ᱵᱟᱵᱟ! ᱟᱨᱮ, ᱟᱢᱟᱜ ᱱᱟᱹᱭᱦᱟᱹᱨ ᱫᱚ ᱱᱩᱱᱟᱹᱜ ᱥᱟᱺᱜᱤᱧ ᱨᱮ, ᱜᱚᱴᱟ ᱦᱚᱨ ᱦᱚᱲ ᱠᱚ ᱠᱩᱞᱤ ᱠᱩᱞᱤ ᱛᱤᱧ ᱥᱮᱴᱮᱨᱚᱜ ᱠᱟᱱᱟ᱾ ᱵᱟᱞᱟ ᱠᱩᱲᱤ, ᱡᱚᱦᱟᱨ ᱜᱮ ᱵᱟᱞᱟ ᱠᱩᱲᱤ, ᱡᱚᱦᱟᱨ ᱜᱮ᱾ ᱵᱟᱞᱟ ᱠᱩᱲᱤ, ᱟᱨᱮ ᱦᱟᱱᱛᱮ ᱥᱟᱢᱟᱝ ᱠᱟᱛᱮ ᱵᱤᱱ ᱛᱤᱸᱜᱩ ᱛᱷᱤᱨ ᱟᱠᱟᱱ ᱫᱚ? ᱟᱨᱮ ᱤᱱᱟᱹ ᱦᱤᱞᱳᱜᱟᱜ ᱠᱟᱛᱷᱟ ᱠᱚᱫᱚ ᱦᱤᱲᱤᱧ ᱠᱟᱜ ᱵᱤᱱ, ᱚᱱᱠᱟ ᱫᱚ ᱦᱩᱭ ᱜᱚᱫᱚᱜ ᱜᱮᱭᱟ, ᱚᱱᱟ ᱠᱚᱫᱚ ᱵᱟᱵᱚ ᱥᱟᱵᱟ᱾ ᱪᱷᱤ, ᱪᱷᱤ, ᱚᱠᱟ ᱞᱮᱠᱟᱱ ᱵᱮᱥᱨᱚᱢᱤ ᱦᱚᱲ ᱠᱟᱱᱟᱭ ᱱᱩᱭ ᱫᱚ᱾ ᱵᱟᱵᱟ᱾ ᱠᱟᱨᱟᱱ, ᱟᱨᱮ ᱤᱱᱟᱹ ᱦᱤᱞᱳᱜ ᱢᱟ ᱠᱷᱟᱹᱞᱤ ᱨᱟᱹᱜᱤ ᱠᱟᱛᱮᱢ ᱪᱷᱚᱱᱴᱟᱞ ᱦᱮᱡ ᱮᱱᱟ᱾ ᱭᱟ, ᱱᱚᱛᱮ ᱨᱮᱢ ᱚᱲᱟᱜ ᱫᱩᱣᱟᱹᱨᱟ ᱛᱚ, ᱠᱷᱟᱹᱞᱤ ᱦᱟᱥᱟ ᱟᱹᱠᱷᱨᱤᱧ ᱞᱟᱹᱜᱤᱫ ᱮᱢ ᱠᱚᱝᱠᱟ ᱯᱟᱜᱽᱞᱟ ᱪᱟᱵᱟ ᱟᱠᱟᱱᱟ᱾ ᱵᱟᱵᱟ᱾ ᱟᱢᱟᱜ ᱴᱟᱠᱟ ᱛᱟᱢ ᱞᱟᱹᱠᱛᱤ ᱛᱚ? ᱱᱮ, ᱱᱮ ᱥᱟᱵ ᱢᱮ ᱴᱟᱠᱟ᱾ ᱴᱟᱠᱟ? ᱭᱟ, ᱵᱟᱵᱟ? ᱭᱟ, ᱱᱩᱭ ᱟᱢ ᱵᱟᱵᱟ ᱵᱟᱥᱩ ᱵᱟᱥᱠᱮ ᱫᱚ ᱪᱮᱫ ᱮᱢ ᱢᱚᱱᱮ ᱠᱮᱫᱮᱭᱟ? ᱟᱢ ᱞᱟᱹᱜᱤᱫ ᱛᱮ 2 ᱞᱟᱠᱷ ᱴᱟᱠᱟ ᱟᱹᱜᱩ ᱠᱟᱛᱮ ᱦᱮᱡ ᱟᱠᱟᱱᱟ᱾ 2 ᱞᱟᱠᱷ ᱴᱟᱠᱟ? ᱦᱚᱸ᱾ ᱵᱟᱵᱟ? ᱟᱨ ᱩᱱᱤ ᱦᱚᱧᱦᱟᱨ ᱢᱮ ᱪᱮᱫ ᱛᱟᱭ ᱧᱩᱛᱩᱢ? ᱪᱮᱫ ᱛᱟᱭ ᱧᱩᱛᱩᱢ ᱦᱟᱯᱮ ᱱᱟ? ᱢᱟᱱᱮ ᱦᱚᱸ, ᱥᱚᱝᱠᱨᱟ᱾ ᱩᱱᱤ ᱦᱚᱸ ᱤᱧᱟᱜ ᱛᱤᱨᱮ᱾ ᱦᱤᱡᱩᱜ ᱵᱤᱱ ᱥᱟ᱾ ᱱᱩᱱᱤ ᱦᱟᱲᱟᱢ ᱜᱮ ᱟᱥᱟᱢᱤ ᱫᱚ᱾ ᱮ ᱦᱟᱲᱟᱢ᱾ ᱵᱟᱵᱟ, ᱴᱟᱠᱟ ᱩᱰᱩᱠ ᱢᱮ᱾ ᱵᱟᱹᱵᱩ, ᱤᱱᱟᱹ ᱦᱤᱞᱳᱜ ᱢᱟ ᱟᱹᱵᱤᱱ ᱜᱮᱛᱚ ᱤᱧ 50,000 ᱴᱟᱠᱟ ᱵᱤᱱ ᱮᱢᱟᱫᱤᱧ ᱛᱟᱦᱮᱸ ᱫᱚ᱾ ᱥᱟᱨ, ᱟᱫᱚ ᱪᱮᱫᱟᱜ ᱵᱤᱱ ᱵᱤᱞᱚᱢᱮᱜᱼᱟ? ᱱᱩᱭ ᱦᱚᱲ ᱫᱚ ᱞᱚᱜᱚᱱ ᱟᱨᱮᱥᱴ ᱵᱤᱱ᱾ ᱡᱟᱦᱳ, ᱴᱷᱤᱠ ᱚᱠᱛᱚ ᱨᱤᱧ ᱥᱮᱴᱮᱨᱮᱱᱟ᱾ ᱮ ᱦᱟᱲᱟᱢ᱾ ᱯᱩᱞᱤᱥ ᱵᱟᱹᱵᱩ᱾ ᱟᱢ ᱴᱷᱮᱱ ᱛᱤᱱᱟᱹᱜ ᱴᱟᱠᱟ ᱢᱮᱱᱟᱜᱼᱟ, ᱚᱰᱚᱠ ᱢᱮ ᱛᱮ᱾ ᱯᱩᱞᱤᱥ ᱵᱟᱹᱵᱩ, ᱤᱧ ᱚᱲᱟᱜ ᱠᱷᱚᱱ ᱤᱧᱤᱡ ᱦᱚᱯᱚᱱ ᱞᱟᱹᱜᱤᱫ 2 ᱞᱟᱠᱷ ᱴᱟᱠᱟ ᱟᱹᱜᱩ ᱠᱟᱛᱮᱧ ᱦᱮᱡ ᱟᱠᱟᱱᱟ᱾ ᱟᱨ ᱱᱩᱜᱼᱩ ᱱᱩᱭ ᱵᱟᱹᱵᱩ, ᱱᱩᱜᱼᱩ ᱱᱩᱭ ᱵᱟᱹᱵᱩ 50,000 ᱴᱟᱠᱟᱭ ᱮᱢᱟᱫᱤᱧ ᱛᱟᱦᱮᱸ ᱫᱚ᱾ ᱥᱩᱫᱷᱩ, ᱥᱩᱫᱷᱩ ᱮᱲᱮ ᱠᱟᱛᱷᱟᱭ ᱨᱚᱲ ᱠᱟᱱᱟ ᱥᱟᱨ᱾ ᱥᱟᱹᱨᱤ ᱠᱟᱛᱷᱟ ᱞᱟᱹᱭ ᱢᱮ, ᱴᱟᱠᱟ ᱚᱠᱟ ᱠᱷᱚᱱᱮᱢ ᱠᱩᱢᱵᱽᱲᱩ ᱟᱠᱟᱫ? ᱥᱟᱹᱨᱤ ᱠᱟᱛᱷᱟᱧ ᱞᱟᱹᱭᱟ ᱵᱟᱹᱵᱩ, ᱤᱧ ᱫᱚ ᱚᱠᱚᱭᱟᱜ ᱴᱟᱠᱟ ᱦᱚᱸ ᱵᱟᱹᱧ ᱠᱩᱢᱵᱽᱲᱩ ᱟᱠᱟᱫᱼᱟ᱾ ᱧᱮᱞ ᱠᱟᱱᱟ ᱵᱤᱱ ᱥᱟᱨ, ᱧᱮᱞ ᱠᱟᱱᱟ ᱵᱤᱱ ᱚᱠᱟ ᱞᱮᱠᱟ ᱮᱲᱮ ᱠᱟᱛᱷᱟᱭ ᱨᱚᱲ ᱠᱟᱱᱟ? ᱤᱧᱟᱹᱜ ᱚᱲᱟᱜ ᱵᱚᱞᱚ ᱦᱮᱡ ᱠᱟᱛᱮ ᱢᱮᱛᱟ ᱫᱤᱧᱟᱭ, "ᱵᱟᱹᱵᱩ, ᱟᱹᱰᱤ ᱡᱳᱨ ᱫᱟᱜ ᱛᱮᱛᱟᱝ ᱟᱠᱟᱫᱤᱧᱟ, ᱫᱟᱜ ᱠᱟᱹᱴᱤᱡ ᱤᱢᱟᱹᱧ ᱢᱮ᱾" ᱤᱧ ᱦᱚᱸ ᱫᱟᱭᱟ ᱧᱮᱞᱛᱮ ᱫᱟᱜ ᱤᱧ ᱮᱢᱟᱫᱮᱭᱟ᱾ ᱟᱫᱚᱧ ᱢᱮᱛᱟ ᱫᱮᱭᱟ, "ᱱᱚᱰᱮ ᱠᱟᱹᱴᱤᱡ ᱫᱩᱲᱩᱵ ᱡᱤᱨᱟᱹᱣ ᱧᱚᱜᱚᱜ ᱢᱮ᱾" ᱮᱲᱮ ᱠᱟᱛᱷᱟ, ᱱᱚᱣᱟ ᱠᱚᱫᱚ ᱱᱩᱭ ᱡᱷᱚᱛᱚ ᱮᱲᱮ ᱠᱟᱛᱷᱟᱭ ᱨᱚᱲᱮᱜᱼᱟ᱾ ᱥᱟᱰᱟᱯ! ᱢᱤᱨᱩ ᱢᱮ᱾ ᱦᱚᱞᱟᱱᱚᱜ 2,50,000 ᱴᱟᱠᱟ ᱟᱹᱜᱩ ᱠᱟᱛᱮ ᱴᱮᱵᱩᱞ ᱨᱮᱭᱟᱜ ᱰᱨᱚᱭᱟᱨ ᱨᱤᱧ ᱫᱚᱦᱚ ᱞᱮᱜᱼᱟ᱾ ᱱᱟᱥᱮᱱᱟᱜ ᱚᱲᱟᱜ ᱥᱮᱱᱤᱧ ᱵᱚᱞᱚᱭᱮᱱᱟ, ᱤᱱᱟᱹ ᱛᱟᱠ ᱨᱮ ᱡᱷᱚᱛᱚ ᱴᱟᱠᱟ ᱤᱫᱤ ᱠᱟᱛᱮ ᱯᱷᱮᱨᱟᱨ ᱮᱱᱟᱭ᱾ ᱥᱟᱨ, ᱤᱧᱟᱹᱜ ᱦᱚᱸ 2 ᱞᱟᱠᱷ ᱴᱟᱠᱟ ᱠᱩᱢᱵᱽᱲᱩ ᱟᱠᱟᱱ ᱛᱤᱧᱟ᱾ ᱳ ᱢᱟᱭ ᱜᱚᱰ! ᱮ ᱦᱟᱲᱟᱢ, ᱴᱟᱠᱟ ᱚᱰᱚᱠ ᱢᱮ ᱛᱮ᱾ ᱤᱧ ᱥᱟᱹᱨᱤ ᱠᱟᱛᱷᱟ ᱚᱰᱚᱠ ᱢᱮ ᱛᱮ᱾ ᱤᱧ ᱱᱚᱣᱟ ᱫᱚ ᱤᱧᱟᱹᱜ ᱴᱟᱠᱟ ᱠᱟᱱᱟ᱾ ᱚᱲᱟᱜ ᱠᱷᱚᱱ ᱟᱹᱜᱩ ᱠᱟᱛᱮ ᱮᱢᱚᱜ ᱢᱮ ᱛᱮ᱾ ᱱᱚᱣᱟ ᱫᱚ ᱤᱧᱟᱹᱜ ᱴᱟᱠᱟ ᱠᱟᱱᱟ᱾ ᱮᱢᱚᱜ ᱢᱮ ᱛᱮ᱾ ᱱᱚᱣᱟ ᱫᱚ ᱤᱧ ᱱᱚᱣᱟ ᱛᱚ ᱟᱹᱰᱤ ᱜᱟᱱ ᱴᱟᱠᱟ ᱢᱮᱱᱟᱜᱼᱟ᱾ ᱥᱟᱨ, ᱱᱩᱭ ᱫᱚ ᱞᱚᱜᱚᱱ ᱟᱨᱮᱥᱴ ᱵᱤᱱ᱾ ᱱᱚᱝᱠᱟᱱ ᱦᱚᱲᱟᱜ ᱫᱚ ᱟᱫᱚ ᱢᱮᱫᱦᱟ ᱜᱮ ᱵᱟᱝ ᱠᱚᱭᱚᱜ ᱥᱟᱱᱟᱧ ᱠᱟᱱᱟ᱾ ᱡᱟᱶᱟᱭ, ᱟᱢ ᱵᱟᱵᱟ ᱫᱚ ᱱᱚᱜᱼᱚ ᱱᱚᱝᱠᱟᱱ ᱦᱚᱲ ᱠᱟᱱᱟᱭ᱾ ᱪᱷᱤ, ᱪᱷᱤ, ᱛᱤᱱᱟᱹᱜ ᱞᱟᱡᱟᱣ ᱯᱟᱲᱟ ᱠᱟᱛᱷᱟ᱾ ᱵᱟᱵᱟ᱾ ᱠᱟᱨᱟᱱ᱾ ᱢᱩᱪᱟᱹᱫ ᱨᱮ ᱟᱢ ᱠᱩᱢᱵᱽᱲᱩᱢ ᱥᱟᱡᱟᱣ ᱮᱱᱟ? ᱦᱚᱲᱟᱜ ᱴᱟᱠᱟᱢ ᱠᱩᱢᱵᱽᱲᱩ ᱠᱮᱜᱼᱟ? ᱦᱮᱸ ᱠᱟᱨᱟᱱ, ᱟᱢ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ? ᱟᱢ ᱵᱟᱵᱟ ᱠᱩᱢᱵᱽᱲᱩᱢ ᱢᱮᱱ ᱫᱟᱲᱮᱭᱟᱭ ᱠᱟᱱᱟ? ᱥᱟᱨ, ᱟᱫᱚ ᱪᱮᱫᱟᱜ ᱵᱤᱱ ᱵᱤᱞᱚᱢᱮᱜᱼᱟ? ᱱᱩᱭ ᱫᱚ ᱞᱚᱜᱚᱱ ᱟᱨᱮᱥᱴ ᱵᱤᱱ᱾ ᱥᱚᱝᱠᱚᱨ ᱵᱟᱹᱵᱩ, ᱟᱹᱵᱤᱱᱟᱜ ᱚᱲᱟᱜ ᱠᱷᱚᱱ ᱴᱟᱠᱟ ᱟᱫ ᱟᱠᱟᱱᱟ ᱥᱮ ᱵᱟᱝᱟ, ᱱᱟᱥᱮᱱᱟᱜ ᱛᱚᱫᱚᱱᱛᱚ ᱦᱩᱭᱩᱜ᱾ ᱚᱱᱟ ᱴᱟᱠᱟ ᱟᱹᱵᱤᱱᱟᱜ ᱠᱟᱱᱟ ᱢᱮᱱᱛᱮ ᱡᱟᱦᱟᱱᱟᱜ ᱯᱨᱩᱯᱷ ᱢᱮᱱᱟᱜᱼᱟ? ᱠᱩᱞᱤᱭᱮ ᱵᱤᱱ ᱥᱟᱨ, ᱵᱷᱟᱹᱜᱤ ᱥᱟᱺᱦᱤᱡ ᱠᱩᱞᱤᱭᱮ ᱵᱤᱱ᱾ ᱢᱮᱱᱟᱜᱼᱟ ᱥᱟᱨ, ᱢᱮᱱᱟᱜᱼᱟ᱾ ᱚᱵᱚᱥᱥᱚ ᱚᱱᱟ 2 ᱞᱟᱠᱷ ᱴᱟᱠᱟ ᱨᱮᱭᱟᱜ ᱰᱤᱴᱮᱞ ᱯᱨᱩᱯᱷ ᱢᱟ ᱱᱤᱛᱚᱜ ᱵᱟᱹᱧ ᱮᱢ ᱫᱟᱲᱮᱭᱟᱵᱤᱱ ᱠᱟᱱᱟ, ᱤᱠᱷᱟᱹᱱ ᱟᱨ 50,000 ᱴᱟᱠᱟ ᱨᱮᱭᱟᱜ ᱰᱤᱴᱮᱞ ᱯᱨᱩᱯᱷ ᱫᱚ ᱱᱤᱛ ᱫᱷᱟᱹᱵᱤᱡ ᱤᱧ ᱴᱷᱮᱱ ᱢᱮᱱᱟᱜᱼᱟ᱾ ᱱᱚᱣᱟ ᱧᱮᱞ ᱵᱤᱱ ᱥᱟᱨ, ᱱᱚᱣᱟ ᱧᱮᱞ ᱵᱤᱱ, ᱦᱚᱞᱟ ᱜᱮ ᱵᱮᱝᱠ ᱠᱷᱚᱱᱤᱧ ᱰᱨᱚ ᱞᱮᱜᱼᱟ᱾ ᱱᱚᱣᱟ ᱧᱮᱞ ᱵᱤᱱ, ᱱᱚᱣᱟ ᱢᱮᱥᱮᱡᱽ ᱧᱮᱞ ᱵᱤᱱ ᱥᱟᱨ᱾ ᱦᱚᱸ ᱛᱚ, ᱯᱩᱨᱟᱹᱯᱩᱨᱤ ᱥᱮᱢ ᱱᱚᱢᱵᱚᱨ᱾ ᱱᱚᱰᱮ ᱠᱷᱚᱱ ᱜᱮ ᱛᱚᱵᱤᱱ ᱵᱟᱲᱟᱭ ᱫᱟᱲᱮᱭᱟᱜ ᱠᱟᱱᱟ ᱚᱱᱟ 2 ᱞᱟᱠᱷ ᱴᱟᱠᱟ ᱦᱚᱸ ᱤᱧᱟᱹᱜ ᱠᱟᱱᱟ ᱥᱮ ᱵᱟᱝ᱾ ᱤᱧᱤᱧ ᱯᱟᱹᱛᱭᱟᱹᱣ ᱠᱟᱱᱟ ᱯᱩᱞᱤᱥ ᱵᱟᱹᱵᱩ, ᱚᱱᱟ 50,000 ᱴᱟᱠᱟ ᱫᱚ ᱱᱩᱭ ᱵᱟᱹᱵᱩᱭ ᱮᱢᱟᱫᱤᱧ ᱛᱟᱦᱮᱸ ᱫᱚ, ᱢᱮᱱᱠᱷᱟᱱ ᱚᱱᱟ 2 ᱞᱟᱠᱷ ᱴᱟᱠᱟ ᱫᱚ ᱤᱧᱤᱡ ᱦᱚᱯᱚᱱ ᱞᱟᱹᱜᱤᱫ ᱤᱧ ᱚᱲᱟᱜ ᱠᱷᱚᱱ ᱟᱹᱜᱩ ᱠᱟᱛᱮᱧ ᱦᱮᱡ ᱟᱠᱟᱱᱟ᱾ ᱴᱷᱤᱠ ᱜᱮᱭᱟ, ᱤᱧ ᱯᱟᱹᱛᱭᱟᱹᱣ ᱠᱟᱱᱟ ᱚᱱᱟ 2 ᱞᱟᱠᱷ ᱴᱟᱠᱟ ᱟᱢᱟᱜ ᱠᱟᱱᱟ᱾ ᱢᱤᱫ ᱵᱟᱨ ᱦᱟᱡᱟᱨ ᱠᱟᱛᱷᱟ ᱢᱟ ᱵᱟᱝ ᱠᱟᱱᱟ, ᱯᱩᱨᱟᱹ 2 ᱞᱟᱠᱷ ᱴᱟᱠᱟ᱾ ᱟᱢᱮᱢ ᱞᱟᱹᱭ ᱫᱟᱲᱮᱭᱟᱜᱼᱟ ᱩᱱᱟᱹᱜ ᱴᱟᱠᱟᱢ ᱧᱟᱢ ᱠᱮᱭᱟ ᱚᱠᱟ ᱠᱷᱚᱱ? ᱯᱩᱞᱤᱥ ᱵᱟᱹᱵᱩ᱾ ᱞᱟᱹᱭ ᱢᱮ, ᱩᱱᱟᱹᱜ ᱴᱟᱠᱟᱢ ᱧᱟᱢ ᱠᱮᱭᱟ ᱚᱠᱟ ᱠᱷᱚᱱ? ᱵᱟᱹᱵᱩ, ᱚᱱᱟ ᱴᱟᱠᱟ ᱫᱚ᱾ ᱴᱟᱠᱟ ᱥᱟᱵ ᱢᱟᱲᱟᱝ ᱨᱮ ᱟᱹᱵᱤᱱ ᱱᱤᱭᱚᱢ ᱫᱷᱚᱨᱚᱢ ᱦᱩᱭ ᱟᱹᱵᱤᱱᱟ᱾ ᱱᱚᱣᱟ ᱴᱟᱠᱟᱧ ᱮᱢᱟᱵᱤᱱ ᱠᱟᱱᱟ ᱢᱮᱱᱛᱮ ᱚᱠᱚᱭ ᱴᱷᱮᱱ ᱦᱚᱸ ᱟᱞᱚᱵᱤᱱ ᱞᱟᱹᱭᱟ᱾ ᱮᱭ, ᱞᱟᱹᱭ ᱢᱮ, ᱚᱱᱟ ᱴᱟᱠᱟ ᱧᱟᱢ ᱠᱮᱭᱟᱢ ᱚᱠᱟ ᱠᱷᱚᱱ? ᱵᱟᱝᱟ ᱯᱩᱞᱤᱥ ᱵᱟᱹᱵᱩ, ᱚᱱᱟ ᱴᱟᱠᱟ ᱚᱠᱚᱭ ᱮᱢ ᱠᱟᱣᱫᱤᱧᱟ, ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ ᱯᱩᱞᱤᱥ ᱵᱟᱹᱵᱩ, ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ᱾ ᱵᱟᱢ ᱞᱟᱹᱭ ᱫᱟᱲᱮᱭᱟᱜᱼᱟ? ᱪᱮᱫ ᱠᱷᱟᱹᱛᱤᱨ ᱵᱟᱢ ᱞᱟᱹᱭ ᱫᱟᱲᱮᱭᱟᱜᱼᱟ? ᱞᱟᱹᱭ ᱢᱮ ᱵᱟᱵᱟ, ᱞᱟᱹᱭ ᱢᱮ, ᱚᱱᱟ ᱴᱟᱠᱟ ᱫᱚ ᱚᱠᱚᱭ ᱮᱢ ᱟᱠᱟᱫ ᱢᱮᱭᱟ? ᱚᱱᱟ ᱥᱟᱹᱨᱤ ᱠᱟᱛᱷᱟ ᱵᱟᱢ ᱞᱟᱹᱭ ᱞᱮᱠᱷᱟᱱ ᱱᱚᱰᱮ ᱯᱨᱚᱢᱟᱬᱚᱜᱼᱟ ᱚᱱᱟ ᱴᱟᱠᱟ ᱫᱚ ᱟᱢᱜᱮᱢ ᱠᱩᱢᱵᱽᱲᱩ ᱟᱠᱟᱫᱼᱟ ᱢᱮᱱᱛᱮ᱾ ᱵᱟᱝ᱾ ᱞᱟᱹᱭ ᱢᱮ ᱵᱟᱵᱟ, ᱞᱟᱹᱭ ᱢᱮ, ᱚᱱᱟ ᱴᱟᱠᱟ ᱫᱚ ᱚᱠᱚᱭ ᱮᱢ ᱟᱠᱟᱫ ᱢᱮᱭᱟ? ᱵᱟᱝ, ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱨᱮ ᱠᱟᱨᱟᱱ, ᱟᱢ ᱵᱟᱵᱟ ᱫᱚ ᱨᱮᱸᱜᱮᱡ ᱮ ᱦᱩᱭ ᱫᱟᱲᱮᱭᱟᱜᱼᱟ, ᱱᱟᱪᱟᱨᱮ ᱦᱩᱭ ᱫᱟᱲᱮᱭᱟᱜᱼᱟ, ᱢᱮᱱᱠᱷᱟᱱ ᱠᱩᱢᱵᱽᱲᱩ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱵᱟᱵᱟ, ᱛᱚᱵᱮ ᱵᱟᱢ ᱞᱟᱹᱭᱟ ᱪᱮᱫᱟᱜ? ᱚᱱᱟ ᱴᱟᱠᱟ ᱫᱚ ᱚᱠᱚᱭ ᱮᱢ ᱟᱠᱟᱫ ᱢᱮᱭᱟ? ᱤᱧ ᱵᱚᱨᱚᱢ ᱤᱧ ᱡᱤᱦᱚᱞ ᱦᱚᱪᱚᱣᱟᱱ, ᱮᱱᱛᱮ ᱨᱮᱦᱚᱸ ᱚᱱᱟ ᱴᱟᱠᱟ ᱫᱚ ᱚᱠᱚᱭ ᱮᱢ ᱠᱟᱣᱫᱤᱧᱟ, ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜ ᱜᱮᱭᱟ᱾ ᱵᱟᱵᱟ? ᱟᱨᱮ ᱯᱩᱞᱤᱥ ᱵᱟᱹᱵᱩ, ᱟᱨᱮ ᱛᱮᱦᱮᱧ ᱜᱮᱥᱮ ᱤᱧ ᱠᱩᱢᱵᱽᱲᱩ ᱠᱚ ᱥᱟᱡᱟᱣ ᱠᱤᱫᱤᱧᱟ, ᱢᱮᱱᱠᱷᱟᱱ ᱤᱧᱤᱡ ᱦᱚᱯᱚᱱ ᱠᱟᱨᱟᱱ ᱠᱩᱞᱤᱭᱮ ᱵᱤᱱ᱾ ᱟᱨᱮ ᱡᱤᱵᱚᱱ ᱨᱮ ᱤᱧ ᱫᱚ ᱚᱠᱚᱭᱟᱜ ᱩᱞ ᱟᱢᱲᱟ ᱛᱟᱱᱟᱜ ᱦᱚᱸ ᱵᱟᱹᱧ ᱠᱩᱢᱵᱽᱲᱩ ᱟᱠᱟᱫ᱾ ᱵᱟᱵᱟ, ᱛᱚᱵᱮ ᱵᱟᱢ ᱞᱟᱹᱭᱟ ᱪᱮᱫᱟᱜ? ᱚᱱᱟ ᱴᱟᱠᱟ ᱫᱚ ᱚᱠᱚᱭ ᱮᱢ ᱟᱠᱟᱫ ᱢᱮᱭᱟ ᱢᱮᱱᱛᱮ? ᱤᱧᱤᱧ ᱡᱤᱦᱚᱞ ᱦᱚᱪᱚᱱᱚᱜ, ᱤᱧᱤᱧ ᱯᱟᱹᱥᱤ ᱦᱚᱪᱚᱱᱚᱜ, ᱮᱱᱛᱮ ᱨᱮᱦᱚᱸ ᱚᱱᱟ ᱴᱟᱠᱟ ᱚᱠᱚᱭ ᱮᱢ ᱠᱟᱣᱫᱤᱧᱟ, ᱚᱱᱟ ᱠᱟᱛᱷᱟ ᱫᱚ ᱵᱟᱹᱧ ᱞᱟᱹᱭ ᱫᱟᱲᱮᱭᱟᱜ ᱜᱮᱭᱟ᱾ ᱛᱚᱵᱮ ᱟᱢ ᱟᱨᱮᱥᱴ ᱞᱟᱹᱜᱤᱫ ᱛᱤᱧ ᱵᱚᱲᱦᱮᱭᱟ᱾ ᱵᱟᱹᱵᱩ, ᱦᱮ ᱠᱟᱨᱟᱱ, ᱤᱧ ᱡᱤᱦᱚᱞᱤᱧ ᱥᱮᱱᱚᱜ ᱠᱟᱱᱟ᱾ ᱥᱮᱱᱚᱜ ᱢᱟᱲᱟᱝ ᱨᱮ ᱢᱤᱫᱴᱟᱝ ᱠᱟᱛᱷᱟᱧ ᱞᱟᱹᱭ ᱫᱚᱦᱚ ᱦᱚᱴᱚᱣᱟᱢ ᱠᱟᱱᱟ᱾ ᱟᱨᱮ ᱛᱩᱨᱥᱤ ᱟᱨ ᱡᱤᱛᱩ ᱠᱟᱹᱴᱤᱡ ᱮᱢ ᱧᱮᱞ ᱧᱚᱜ ᱠᱤᱱᱟ᱾ ᱟᱨ ᱵᱟᱝᱠᱷᱟᱱ ᱩᱱᱠᱤᱱ ᱫᱚᱠᱤᱱ ᱜᱚᱡ ᱩᱛᱟᱹᱨᱚᱜᱼᱟ᱾ ᱪᱮᱫᱟᱜ ᱥᱮ ᱤᱧ ᱪᱷᱟᱰᱟ ᱟᱹᱠᱤᱱ ᱨᱮᱱ ᱫᱚ ᱟᱯᱱᱟᱨ ᱢᱮᱱᱛᱮ ᱜᱮ ᱪᱤᱞᱤ ᱦᱚᱸ ᱵᱟᱹᱱᱩᱜ ᱠᱚ ᱛᱟᱹᱠᱤᱱᱟ᱾ ᱪᱚᱞᱚ ᱯᱩᱞᱤᱥ ᱵᱟᱹᱵᱩ, ᱪᱚᱞᱚ᱾ ᱵᱟᱵᱟ, ᱮᱱᱛᱮ ᱨᱮᱦᱚᱸ ᱵᱟᱢ ᱞᱟᱹᱭ ᱜᱮᱭᱟ ᱚᱱᱟ ᱴᱟᱠᱟ ᱫᱚ ᱚᱠᱚᱭ ᱮᱢᱟᱫ ᱢᱮᱭᱟ ᱢᱮᱱᱛᱮ? ᱵᱟᱝ! ᱡᱤᱭᱚᱱ ᱨᱮ ᱛᱟᱲᱟᱢ ᱦᱟᱱᱛᱮ ᱱᱟᱛᱮ ᱦᱚᱨᱫᱚᱢ, ᱚᱠᱟ ᱦᱚᱨ ᱛᱮ ᱛᱟᱲᱟᱢᱟ, ᱚᱱᱟ ᱜᱮ ᱡᱤᱭᱚᱱ ᱨᱮ ᱡᱩᱢᱟᱞᱟ ᱡᱟᱯᱟᱲᱟ᱾ ᱪᱮᱫ ᱵᱮᱫᱟ ᱫᱤᱥᱚᱢ ᱞᱟᱹᱭ ᱡᱚᱜᱽᱢᱟᱞᱟ ᱡᱟᱯᱟᱲᱟ᱾ ᱪᱮᱫ ᱵᱮᱫᱟ